ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱦᱟᱨ ᱜᱮ᱾ ᱤᱧ ᱟᱥᱟ ᱠᱟᱜ ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ 2 ᱪᱟᱸᱫᱚ ᱵᱷᱤᱛᱟᱹᱨ ᱨᱮ ᱫᱤᱥᱚᱢ ᱟᱹᱰᱤᱜᱟᱱ ᱵᱚᱫᱚᱞ ᱟᱠᱟᱱᱟ᱾ ᱚᱨᱛᱷᱚᱱᱤᱛᱤ ᱛᱮ ᱦᱩᱭᱮᱱ ᱵᱟᱝ ᱨᱟᱡᱽᱱᱤᱛᱤ ᱛᱮ ᱦᱩᱭᱮᱱ, ᱛᱚ ᱚᱱᱟ ᱠᱚ ᱡᱚᱛᱚ ᱛᱟᱭᱚᱢ ᱨᱮ ᱵᱟᱹᱜᱤ ᱠᱟᱛᱮ ᱱᱤᱛᱚᱝ ᱢᱟᱲᱟᱝ ᱟᱠᱟᱱᱟ ᱠᱳᱨᱳᱱᱟ ᱵᱷᱟᱭᱨᱟᱥ᱾ ᱪᱤᱱ ᱟᱨ ᱥᱟᱣᱩᱛᱷ ᱫᱤᱥᱚᱢ ᱨᱮ ᱮᱦᱚᱵ ᱠᱟᱛᱮ ᱥᱩᱨ ᱨᱮ US, UK, ᱮᱴᱟᱜ ᱫᱤᱥᱚᱢ ᱨᱮᱦᱚᱸ ᱠᱳᱨᱳᱱᱟ ᱵᱷᱟᱭᱨᱟᱥ ᱜᱩᱨᱩᱛᱛᱚ ᱥᱚᱢᱚᱥᱭᱟ ᱵᱮᱱᱟᱣ ᱟᱠᱟᱱᱟ᱾ ᱱᱤᱛᱚᱝ ᱱᱚᱣᱟ ᱠᱳᱨᱳᱱᱟ ᱵᱷᱟᱭᱨᱟᱥ ᱵᱷᱟᱨᱚᱛ ᱫᱤᱥᱚᱢ ᱨᱮᱦᱚᱸ ᱵᱚᱞᱚ ᱟᱠᱟᱱᱟ᱾ ᱵᱷᱟᱨᱚᱛ ᱨᱮ ᱦᱩᱭ ᱟᱠᱟᱱ ᱠᱳᱨᱳᱱᱟ ᱵᱷᱟᱭᱨᱟᱥ ᱥᱚᱝᱠᱷᱭᱟ ᱟᱹᱰᱤ ᱜᱟᱱ ᱦᱩᱭ ᱟᱠᱟᱱᱟ᱾ ᱱᱚᱣᱟ ᱵᱷᱟᱭᱨᱟᱥ ᱵᱟᱨᱦᱮ ᱠᱷᱚᱱ ᱦᱮᱡ ᱟᱠᱟᱱᱟ᱾ ᱱᱚᱣᱟ ᱨᱮᱱᱟᱝ ᱨᱟᱱ ᱢᱩᱨᱜᱟᱹᱱ ᱪᱮᱫ ᱦᱚᱸ ᱵᱟᱭ ᱵᱮᱱᱟᱣ ᱟᱠᱟᱱᱟ᱾ ᱤᱱᱠᱟᱹᱛᱮ ᱫᱤᱥᱚᱢ ᱦᱚᱲ ᱟᱹᱰᱤ ᱜᱟᱱ ᱠᱚ ᱵᱚᱨᱚᱜ ᱠᱟᱱᱟ᱾ ᱱᱚᱣᱟ ᱨᱮᱱᱟᱝ ᱨᱟᱱ ᱢᱩᱨᱜᱟᱹᱱ ᱵᱟᱭ ᱵᱮᱱᱟᱣ ᱟᱠᱟᱱ ᱨᱮᱦᱚᱸ, ᱟᱵᱚ ᱥᱚᱪᱮᱛᱚᱱᱟ ᱜᱮ ᱱᱚᱣᱟ ᱨᱮᱱᱟᱝ ᱨᱟᱱ ᱢᱩᱨᱜᱟᱹᱱ ᱫᱚ ᱦᱩᱭᱩᱜ ᱠᱟᱱᱟ᱾ ᱥᱚᱪᱮᱛᱚᱱᱟ ᱵᱚ ᱛᱟᱦᱮᱱ ᱠᱷᱟᱱ ᱠᱳᱨᱳᱱᱟ ᱵᱷᱟᱭᱨᱟᱥ ᱠᱷᱚᱱᱟᱜ ᱟᱵᱚ ᱵᱟᱧᱪᱟᱣ ᱨᱮᱵᱚ ᱛᱟᱦᱮᱱᱟ᱾ ᱛᱚᱵᱮ ᱟᱯᱮ ᱚᱲᱟᱜ ᱨᱮ ᱛᱟᱦᱮᱱ ᱯᱮ᱾ ᱚᱲᱟᱜ ᱨᱮᱯᱮ ᱛᱟᱦᱮᱱ ᱠᱷᱟᱱ ᱠᱳᱨᱳᱱᱟ ᱵᱷᱟᱭᱨᱟᱥ ᱟᱯᱮ ᱴᱷᱮᱱ ᱵᱟᱭ ᱥᱮᱴᱮᱨ ᱠᱮᱭᱟ᱾ ᱟᱯᱮ ᱚᱲᱟᱜ ᱨᱮᱯᱮ ᱛᱟᱦᱮᱱ ᱠᱷᱟᱱ ᱟᱯᱮᱭᱟᱜ ᱥᱚᱝᱥᱟᱨ ᱱᱟᱭ ᱱᱟᱯᱟᱭ ᱨᱮᱜᱮ ᱛᱟᱦᱮᱱᱟ᱾ ᱱᱚᱣᱟ ᱟᱵᱚ ᱫᱤᱥᱚᱢ ᱨᱮᱱ ᱥᱚᱨᱠᱟᱨ 22 ᱛᱟᱹᱨᱤᱠᱷ 7ᱴᱟ ᱠᱷᱚᱱ 29 ᱛᱟᱹᱨᱤᱠᱷ ᱟᱹᱭᱩᱵ 9ᱴᱟ ᱫᱷᱟᱹᱵᱤᱡ ᱞᱚᱠᱰᱟᱣᱩᱱ ᱮᱫᱟᱭ᱾ ᱛᱚ ᱟᱵᱚ ᱵᱟᱨᱦᱮ ᱥᱮᱫ ᱟᱞᱚᱵᱚ ᱪᱟᱞᱟᱜ ᱢᱟ, ᱟᱵᱚ ᱚᱲᱟᱜ ᱨᱮᱜᱮ ᱵᱚ ᱛᱟᱦᱮᱱ ᱢᱟ, ᱟᱵᱚ ᱡᱟᱹᱥᱛᱤ ᱦᱚᱲ ᱥᱟᱞᱟᱜ ᱟᱞᱚᱵᱚ ᱢᱮᱥᱟᱜ ᱢᱟ, ᱟᱵᱚ ᱢᱟᱥᱠ ᱵᱚ ᱤᱭᱩᱡᱽ ᱢᱟ, ᱟᱵᱚ ᱫᱟᱠᱟ ᱵᱚ ᱡᱚᱢᱟ, ᱛᱤ ᱠᱚ ᱵᱮᱥ ᱴᱷᱤᱠ ᱵᱚ ᱥᱟᱯᱷᱟᱭ ᱢᱟ, ᱟᱨ ᱚᱲᱟᱜ ᱠᱷᱚᱱᱟᱜ ᱡᱟᱹᱥᱛᱤ ᱟᱞᱚᱵᱚ ᱚᱰᱚᱠᱚᱜ ᱢᱟ᱾ ᱛᱚ ᱯᱷᱨᱮᱱᱰ, ᱟᱯᱮ ᱱᱚᱣᱟ ᱵᱷᱤᱰᱤᱭᱳ ᱥᱮᱭᱟᱨ ᱯᱮ, ᱟᱹᱰᱤ ᱜᱟᱱ ᱦᱚᱲ ᱱᱚᱣᱟ ᱵᱷᱤᱰᱤᱭᱳ ᱠᱚ ᱧᱮᱞ ᱫᱟᱲᱮᱭᱟᱜ ᱢᱟ, ᱡᱮᱢᱛᱤ ᱟᱠᱚ ᱠᱳᱨᱳᱱᱟ ᱵᱷᱟᱭᱨᱟᱥ ᱨᱮ ᱟᱞᱚ ᱠᱚ ᱥᱚᱝᱠᱨᱟᱢᱤᱛᱚᱜ ᱢᱟ᱾ ᱢᱟ ᱛᱚᱵᱮ, ᱡᱚᱦᱟᱨ ᱜᱮ᱾